ᱢᱚᱬᱮ ᱦᱚᱲ ᱠᱚ, ᱠᱟᱹᱡ ᱠᱟᱹᱡ ᱜᱤᱫᱽᱨᱟᱹ ᱠᱚ, ᱟᱨ ᱚᱱᱟ ᱞᱟᱦᱟᱨᱮ ᱰᱚᱸᱜᱟᱪᱩᱱ ᱢᱟᱹᱡᱷᱤ ᱵᱟᱵᱟ, ᱥᱟᱱᱟᱢ ᱠᱚ ᱛᱮᱦᱮᱧ ᱱᱚᱣᱟ ᱦᱟᱸᱥ ᱦᱟᱸᱥᱞᱤ ᱚᱞ ᱤᱛᱩᱱ ᱟᱥᱲᱟ ᱰᱷᱚᱸᱜᱟᱪᱩᱣᱟᱹ ᱨᱮᱭᱟᱜ ᱡᱷᱤᱡ ᱥᱟᱹᱜᱩᱱ ᱢᱟᱦᱟ, ᱚᱱᱟᱛᱮ ᱥᱟᱱᱟᱢ ᱠᱚ ᱟᱯᱮᱭᱟᱜ ᱜᱚᱲᱚ ᱥᱚᱯᱚᱦᱚᱫ ᱫᱚ ᱟᱹᱰᱤ ᱥᱟᱨᱦᱟᱣ᱾ ᱛᱚ, ᱛᱮᱦᱮᱧᱟᱜ ᱫᱤᱱ ᱨᱮ ᱟᱵᱚ ᱱᱚᱣᱟ ᱰᱷᱚᱸᱜᱟᱪᱩᱣᱟᱹ ᱜᱚᱨᱟᱢ ᱨᱮ, ᱰᱷᱚᱸᱜᱟᱪᱩᱣᱟᱹ ᱟᱹᱛᱩ ᱨᱮ ᱢᱟᱹᱡᱷᱤ ᱢᱚᱬᱮ ᱦᱚᱲ ᱟᱱᱛᱮ ᱢᱟᱹᱡᱷᱤ ᱵᱟᱵᱟ ᱠᱚ ᱟᱨ ᱡᱚᱜᱚ ᱠᱚ ᱡᱟᱦᱟᱸ ᱛᱤᱱᱟᱹᱜ ᱜᱚᱲᱚ ᱥᱚᱯᱚᱦᱚᱫ ᱠᱚ ᱮᱢ ᱟᱠᱟᱫ, ᱩᱱᱠᱩ ᱠᱚ ᱟᱹᱰᱤ ᱥᱟᱨᱦᱟᱣ᱾ ᱛᱮᱦᱮᱧᱟᱜ ᱫᱤᱱ ᱨᱮ ᱟᱵᱚ ᱱᱚᱰᱮ ᱦᱟᱸᱥ ᱦᱟᱸᱥᱞᱤ ᱚᱞ ᱤᱛᱩᱱ ᱟᱥᱲᱟ ᱵᱚ ᱡᱷᱤᱡ ᱥᱟᱹᱜᱩᱱ ᱠᱮᱜᱼᱟ᱾ ᱟᱫᱚ ᱱᱚᱣᱟ ᱠᱟᱛᱷᱟ ᱟᱠᱷᱲᱟ ᱛᱟᱞᱟᱨᱮ ᱜᱟᱯᱟᱞᱢᱟᱨᱟᱣ ᱠᱟᱛᱮ ᱜᱮ ᱴᱷᱟᱹᱣᱠᱟᱹᱭᱮᱱᱟ᱾ ᱟᱨ ᱱᱚᱣᱟ ᱠᱟᱛᱷᱟ ᱨᱮᱱᱟᱝ ᱯᱨᱚᱥᱛᱟᱵᱚᱠ ᱫᱚᱠᱤᱱ ᱛᱟᱦᱮᱸ ᱠᱟᱱᱟ, ᱢᱮᱱᱫᱚ ᱡᱟᱦᱟᱸᱭ ᱠᱤᱱ ᱩᱫᱩᱜ ᱥᱚᱫᱚᱨ ᱠᱮᱜᱼᱟ ᱛᱮᱦᱮᱧᱟᱜ ᱱᱚᱣᱟ ᱠᱟᱹᱢᱤ ᱦᱚᱨᱟ ᱨᱮᱱᱟᱝ ᱫᱤᱥ ᱟᱨ ᱦᱩᱫᱤᱥ, ᱩᱱᱠᱤᱱ ᱫᱚᱠᱤᱱ ᱦᱩᱭᱩᱜ ᱠᱟᱱᱟ ᱜᱳᱵᱤᱱᱫᱚ ᱵᱮᱥᱨᱟ, ᱡᱟᱦᱟᱸ ᱩᱱᱠᱤᱱ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱜᱩᱨᱩ ᱜᱚᱢᱠᱮᱭᱟᱜ ᱡᱟᱦᱟᱸ ᱠᱩᱠᱢᱩ, ᱚᱱᱟ ᱪᱮᱫ ᱞᱮᱠᱟᱛᱮ ᱯᱩᱨᱟᱹᱣᱟ, ᱟᱨ ᱱᱚᱣᱟ ᱫᱚ ᱦᱩᱭᱩᱜ ᱠᱟᱱᱟ ᱛᱮᱦᱮᱧᱟᱜ ᱱᱚᱣᱟ ᱠᱟᱹᱢᱤ ᱦᱚᱨᱟ ᱨᱮᱱᱟᱝ ᱢᱩᱞ ᱫᱤᱥ ᱟᱨ ᱦᱩᱫᱤᱥ ᱫᱚ ᱦᱩᱭᱩᱜ ᱠᱟᱱᱟ ᱡᱚᱥ ᱚᱞᱪᱤᱠᱤ 2025᱾ ᱛᱟᱨ ᱢᱟᱱᱮ 2025 ᱛᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱛᱩ ᱫᱤᱥᱚᱢ ᱢᱮᱱᱟᱜᱼᱟ, ᱥᱟᱱᱛᱟᱲ ᱠᱷᱮᱨᱣᱟᱲ ᱦᱚᱯᱚᱱ ᱠᱚ ᱡᱟᱦᱟᱸ ᱠᱚᱨᱮ ᱢᱮᱱᱟᱜ ᱠᱚᱣᱟ, ᱡᱚᱛᱚ ᱦᱚᱲ ᱴᱷᱮᱱ, ᱦᱩᱰᱤᱧ ᱜᱤᱫᱽᱨᱟᱹ ᱠᱷᱚᱱᱟᱜ ᱴᱷᱮᱸᱜᱟ ᱥᱟᱵ ᱦᱟᱲᱟᱢ ᱵᱩᱲᱦᱤ ᱫᱷᱟᱹᱵᱤᱡ, ᱡᱟᱦᱟᱸ ᱜᱮ ᱢᱟᱹᱱᱢᱤ ᱡᱤᱣᱤ ᱱᱚᱣᱟ ᱫᱷᱟᱹᱨᱛᱤ ᱯᱩᱨᱤ ᱨᱮ ᱢᱮᱱᱟᱜᱼᱟ, ᱥᱟᱱᱟᱢ ᱠᱚ ᱚᱞᱪᱤᱠᱤ ᱛᱮᱵᱚ ᱪᱮᱫᱚᱜᱼᱟ, ᱚᱞᱚᱜ ᱵᱚ ᱪᱮᱫᱚᱜᱼᱟ, ᱯᱟᱲᱦᱟᱣ ᱵᱚ ᱪᱮᱫᱚᱜᱼᱟ ᱟᱨ ᱫᱚᱥᱠᱚᱛᱟᱵᱚᱱ᱾ ᱫᱟᱨᱟᱭ ᱠᱟᱱ ᱫᱤᱱ ᱨᱮ ᱫᱤᱠᱩ ᱠᱚᱣᱟᱜ ᱵᱟᱠᱷᱟᱱ ᱥᱚᱨᱠᱟᱨᱤ ᱠᱟᱜᱚᱡᱽ ᱠᱚᱞᱚᱢ ᱨᱮ ᱟᱵᱚᱣᱟᱜ ᱫᱚᱥᱠᱚᱛ ᱫᱚ, ᱥᱩᱦᱤ ᱫᱚ ᱥᱟᱱᱛᱟᱲ ᱛᱮᱜᱮ ᱪᱟᱞᱟᱜ ᱢᱟ ᱢᱮᱱᱛᱮ ᱱᱚᱣᱟ ᱢᱤᱥᱚᱱ ᱚᱞᱪᱤᱠᱤ ᱵᱟᱝ ᱡᱚᱥ ᱚᱞᱪᱤᱠᱤ 2025 ᱛᱮᱦᱮᱧ ᱱᱚᱣᱟ ᱰᱷᱚᱸᱜᱟᱪᱩᱣᱟᱹ ᱟᱹᱛᱩ ᱨᱮ ᱦᱟᱸᱥ ᱦᱟᱸᱥᱞᱤ ᱚᱞ ᱤᱛᱩᱱ ᱟᱥᱲᱟ ᱯᱟᱦᱴᱟ ᱠᱷᱚᱱ ᱠᱟᱹᱢᱤ ᱦᱚᱨᱟ ᱮᱛᱚᱦᱚᱵ ᱮᱱᱟ᱾ ᱥᱟᱱᱟᱢ ᱠᱚ ᱟᱹᱰᱤ ᱟᱹᱰᱤ ᱟᱭᱢᱟ ᱥᱟᱨᱦᱟᱣ᱾ ᱟᱵᱚ ᱰᱷᱚᱸᱜᱟᱪᱩᱣᱟᱹ ᱨᱤᱱ ᱢᱟᱹᱡᱷᱤ ᱵᱟᱵᱟ ᱥᱤᱝᱨᱟᱹᱭ ᱵᱮᱥᱨᱟ ᱜᱚᱢᱠᱮ ᱛᱟᱹᱠᱤᱱ ᱞᱤᱧ ᱱᱮᱦᱚᱨ ᱠᱤᱱᱟ, ᱱᱚᱣᱟ ᱛᱮᱦᱮᱧᱟᱜ ᱠᱟᱹᱢᱤ ᱦᱚᱨᱟ ᱤᱫᱤ ᱠᱟᱛᱮ ᱠᱤᱪᱷᱩ ᱨᱚᱲ ᱠᱤᱱ ᱫᱚᱦᱚᱭᱟ᱾ ᱥᱟᱨᱦᱟᱣ ᱟᱵᱚ ᱱᱚᱣᱟ ᱰᱷᱚᱸᱰᱟᱪᱩᱲᱟᱹ ᱜᱚᱨᱟᱢ ᱨᱮ ᱱᱚᱣᱟ ᱚᱞ ᱤᱛᱩᱱ ᱟᱥᱲᱟ ᱛᱟᱵᱚᱱ ᱟᱹᱰᱤ ᱥᱟᱹᱜᱩᱱ ᱟᱠᱟᱱᱟ᱾ ᱚᱱᱟᱜᱮ ᱟᱹᱞᱤᱧ ᱯᱟᱦᱴᱟ ᱠᱷᱚᱱ ᱟᱹᱰᱤ ᱢᱟᱨᱟᱝ ᱢᱟᱨᱟᱝ ᱱᱮᱦᱚᱨ᱾ ᱢᱟᱹᱱᱟᱱ ᱜᱚᱢᱠᱮ, ᱡᱟᱦᱟᱸᱭ ᱱᱚᱣᱟ ᱫᱤᱥ ᱦᱩᱫᱤᱥᱮ ᱮᱢᱟᱫ ᱵᱚᱱᱟ, ᱩᱫᱩᱜ ᱥᱚᱫᱚᱨᱟᱫ ᱵᱚᱱᱟᱭ ᱡᱮ ᱟᱵᱚ ᱰᱷᱚᱸᱜᱟᱪᱩᱣᱟᱹ ᱟᱹᱛᱩ ᱨᱮ ᱚᱞ ᱪᱤᱠᱤᱛᱮ ᱥᱟᱱᱟᱢ ᱦᱚᱲ, ᱡᱚᱛᱚ ᱦᱚᱲ ᱠᱚ ᱪᱮᱫᱚᱜ ᱢᱟ, ᱚᱱᱟ ᱦᱩᱫᱤᱥ ᱡᱟᱦᱟᱸᱭ ᱟᱵᱚ ᱮᱢᱟᱫ ᱵᱚᱱᱟ, ᱩᱱᱠᱤᱱ ᱜᱚᱢᱠᱮ ᱜᱳᱵᱤᱱᱫᱚ ᱵᱮᱥᱨᱟ, ᱩᱱᱠᱤᱱ ᱞᱤᱧ ᱱᱮᱦᱚᱨ ᱠᱤᱱᱟ, ᱟᱹᱠᱤᱱᱟᱜ ᱱᱚᱣᱟ ᱫᱤᱥ ᱟᱨ ᱦᱩᱫᱤᱥ ᱥᱟᱶᱛᱮ ᱟᱵᱚᱣᱟᱜ ᱠᱟᱹᱢᱤ ᱦᱚᱨᱟ ᱪᱮᱫ ᱞᱮᱠᱟᱛᱮ ᱡᱚᱲᱟᱣ ᱪᱟᱞᱟᱜᱼᱟ, ᱚᱱᱟ ᱤᱫᱤ ᱠᱟᱛᱮ ᱢᱟ ᱠᱤᱱ ᱢᱮᱱ ᱧᱚᱜ᱾ ᱢᱟᱨᱟᱝ ᱵᱩᱨᱩ ᱟᱨ ᱞᱤᱴᱟᱹ ᱢᱚᱬᱮ ᱠᱚ ᱥᱟᱱᱟᱢ ᱠᱚᱜᱮᱧ ᱡᱚᱦᱟᱨᱟ᱾ ᱛᱮᱦᱮᱧ ᱟᱵᱚ ᱱᱚᱰᱮ ᱰᱷᱚᱸᱜᱟᱪᱩᱣᱟᱹ ᱤᱛᱩᱱ ᱟᱥᱲᱟ ᱡᱟᱦᱟᱸ ᱵᱚ ᱵᱮᱨᱮᱫ ᱠᱮᱜᱼᱟ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱱᱚᱣᱟ ᱫᱚᱠᱤᱱ ᱮᱦᱚᱵ ᱟᱫ ᱵᱚᱱ ᱛᱟᱦᱮᱸᱫᱚᱜ᱾ ᱟᱫᱚ ᱵᱷᱟᱨᱚᱛ ᱥᱟᱨᱟ ᱟᱵᱚ ᱡᱟᱦᱟᱸ ᱢᱮᱱᱟᱜ ᱵᱚᱱᱟ ᱥᱟᱱᱛᱟᱲᱤ ᱥᱚᱢᱟᱡᱽ ᱨᱮ, ᱥᱟᱱᱛᱟᱲ ᱨᱚᱲ ᱦᱚᱲ ᱠᱚ ᱡᱚᱛᱚ ᱜᱮ ᱟᱵᱚ ᱚᱞ ᱛᱮᱠᱚ ᱚᱞᱚᱜ ᱠᱟᱱᱟ, ᱪᱤᱠᱤ ᱛᱮᱠᱚ ᱨᱚᱲ ᱠᱟᱱᱟ᱾ ᱟᱨ ᱟᱵᱚ ᱦᱚᱸ ᱰᱷᱚᱸᱜᱟᱪᱩᱣᱟᱹ ᱨᱮ ᱚᱠᱚᱭ ᱦᱚᱸ ᱵᱟᱵᱚ ᱩᱭᱦᱟᱹᱨᱮᱜᱼᱟ᱾ ᱩᱭᱦᱟᱹᱨᱟᱵᱚ ᱡᱮ ᱟᱵᱚ ᱦᱚᱸᱵᱚ ᱚᱞᱚᱜᱼᱟ, ᱟᱵᱚᱣᱟᱜ ᱨᱚᱲ ᱛᱮ, ᱟᱵᱚᱣᱟᱜ ᱟᱲᱟᱝ ᱛᱮᱵᱚ ᱨᱚᱲᱟ ᱟᱨ ᱫᱤᱥᱚᱢ ᱨᱤᱱ ᱦᱚᱲ ᱥᱟᱞᱟᱜ ᱛᱮᱵᱚ ᱛᱩᱞᱩᱡᱚᱜᱼᱟ᱾ ᱚᱱᱟ ᱢᱮᱱᱛᱮ ᱤᱧ ᱛᱮᱦᱮᱧ ᱱᱚᱣᱟ ᱟᱠᱷᱲᱟ ᱨᱮ ᱢᱮᱱ ᱠᱟᱛᱮ ᱡᱚᱛᱚ ᱦᱚᱲ ᱜᱮ, ᱠᱚᱲᱟ ᱠᱚ ᱟᱨ ᱠᱩᱲᱤ ᱠᱚᱦᱚᱸ ᱠᱚ ᱟᱸᱡᱚᱢ ᱥᱟᱸᱜᱮ ᱠᱮᱜᱼᱟ ᱟᱨ ᱠᱚ ᱥᱟᱨᱦᱟᱣ ᱠᱮᱫ ᱜᱮᱭᱟ ᱟᱨ ᱛᱮᱦᱮᱧ ᱱᱚᱣᱟ ᱠᱚ ᱫᱚᱦᱚ ᱟᱠᱟᱫᱼᱟ᱾ ᱚᱱᱟ ᱠᱷᱟᱹᱛᱤᱨ ᱛᱮ ᱤᱧ ᱠᱟᱹᱴᱤᱡ ᱠᱚ ᱟᱨ ᱥᱮᱬᱟ ᱠᱚ ᱡᱚᱛᱚ ᱠᱚᱜᱮ ᱟᱹᱰᱤ ᱢᱟᱱᱟᱱ ᱛᱤᱧ ᱵᱷᱟᱹᱵᱤ ᱠᱮᱫ ᱠᱚᱣᱟ, ᱤᱧᱟᱹᱜ ᱨᱚᱲ ᱠᱚ ᱯᱟᱹᱛᱭᱟᱹᱣᱟᱜᱼᱟ ᱢᱮᱱᱛᱮ, ᱟᱨ ᱠᱚ ᱱᱚᱜᱼᱚᱭ ᱠᱚ ᱪᱟᱹᱞᱩ ᱟᱠᱟᱫ ᱜᱮᱭᱟ᱾ ᱟᱨ ᱦᱤᱡᱩᱜ ᱠᱟᱱ ᱫᱤᱱ ᱨᱮ ᱱᱚᱝᱠᱟ ᱜᱮ ᱟᱵᱚ ᱡᱚᱛᱚᱣᱟᱜ ᱠᱟᱛᱷᱟ ᱨᱮᱜᱮ ᱡᱚᱛᱚ ᱞᱮᱠᱟᱱᱟᱜ ᱡᱩᱫᱤ ᱛᱟᱵᱚᱱ ᱪᱟᱹᱞᱩᱜᱼᱟ, ᱮᱱᱠᱷᱟᱱ ᱟᱵᱚ ᱱᱤᱦᱟᱹᱛᱤ ᱱᱚᱣᱟ ᱵᱷᱟᱨᱚᱛ ᱨᱮ ᱵᱚ ᱞᱮᱠᱷᱟᱜᱼᱟ ᱢᱮᱱᱛᱮ ᱤᱧᱟᱹᱜ ᱩᱭᱦᱟᱹᱨ ᱦᱚᱸ ᱢᱟᱞᱚᱴ ᱤᱫᱤᱜ ᱠᱟᱱᱟ᱾ ᱟᱨ ᱛᱩᱢᱫᱟᱜ ᱴᱟᱢᱟᱠ ᱦᱚᱸ ᱟᱠᱟ ᱨᱮᱜᱮ ᱛᱟᱦᱮᱱ ᱠᱟᱱᱟ, ᱛᱤᱨᱭᱳ ᱵᱟᱱᱟᱢ ᱦᱚᱸ ᱥᱟᱛᱮ ᱨᱮᱜᱮ ᱛᱟᱦᱮᱱ ᱠᱟᱱᱟ᱾ ᱚᱱᱟ ᱠᱚᱦᱚᱸ ᱵᱟᱹᱭ ᱵᱟᱹᱭ ᱛᱮᱵᱚ ᱮᱦᱚᱵ ᱤᱫᱤᱭᱟ᱾ ᱥᱟᱱᱛᱟᱲ ᱥᱚᱢᱟᱡᱽ ᱨᱮ ᱛᱤᱱᱟᱹᱜ ᱟᱹᱨᱤᱪᱟᱹᱞᱤ ᱛᱟᱵᱚᱱ ᱢᱮᱱᱟᱜᱼᱟ, ᱵᱟᱯᱞᱟ ᱵᱤᱦᱟ ᱠᱷᱚᱱᱟᱜ, ᱪᱷᱩᱛ ᱪᱷᱟᱹᱴᱭᱟᱹᱨ ᱠᱷᱚᱱᱟᱜ, ᱟᱨ ᱵᱚᱸᱜᱟ ᱵᱩᱨᱩ ᱡᱟᱦᱟᱸ ᱵᱟᱵᱚ ᱩᱭᱦᱟᱹᱨ ᱛᱤᱭᱳᱜ ᱫᱟᱲᱮᱭᱟᱠᱚ ᱠᱟᱱᱟ, ᱟᱵᱚᱨᱮᱱ ᱟᱹᱜᱤᱞ ᱦᱟᱯᱲᱟᱢ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚᱦᱚᱸ ᱵᱚ ᱠᱩᱞᱤ ᱠᱚᱣᱟ᱾ ᱟᱨ ᱚᱱᱟ ᱥᱟᱶᱛᱮ ᱵᱮᱥ ᱞᱮᱠᱟ ᱵᱚ ᱵᱚᱸᱜᱟ ᱵᱩᱨᱩᱜᱼᱟ ᱟᱨ ᱮᱱᱮᱡ ᱥᱮᱨᱮᱧ ᱦᱚᱸ ᱵᱮᱥ ᱞᱮᱠᱟ ᱜᱮᱵᱚ ᱡᱩᱲᱟᱹᱣ ᱨᱩᱣᱟᱹᱲᱟ᱾ ᱚᱱᱟ ᱥᱟᱞᱟᱜ ᱛᱮ ᱵᱮᱥ ᱞᱮᱠᱟ ᱛᱮᱫᱚ ᱚᱞᱚᱜ ᱵᱚ ᱥᱮᱬᱟᱭᱟ, ᱩᱲᱤᱭᱟᱹ ᱚᱞ ᱦᱚᱸ ᱟᱨ ᱥᱟᱱᱛᱟᱲ ᱚᱞ ᱦᱚᱸ᱾ ᱩᱲᱤᱭᱟᱹ ᱚᱞ ᱛᱮᱫᱚ ᱟᱵᱚ ᱛᱮᱦᱮᱧ ᱟᱵᱚᱣᱟᱜ ᱫᱤᱥᱚᱢ ᱨᱮ ᱩᱲᱤᱥᱥᱟ ᱥᱚᱨᱠᱟᱨ ᱟᱵᱚ ᱪᱟᱹᱠᱨᱤ ᱱᱚᱠᱨᱤ ᱮᱢᱟ ᱵᱚᱱ ᱠᱟᱱᱟ᱾ ᱥᱟᱱᱛᱟᱲ ᱚᱞ ᱛᱮᱫᱚ ᱵᱟᱵᱚ ᱧᱟᱢ ᱟᱠᱟᱫ ᱨᱮᱦᱚᱸ, ᱧᱟᱢ ᱞᱟᱹᱜᱤᱫ ᱛᱮ ᱵᱚᱲᱦᱮᱜ ᱠᱟᱱᱟ ᱞᱟᱹᱜᱤᱫ, ᱵᱚᱲᱦᱮᱜᱼᱟ ᱱᱟᱦᱟᱜ ᱵᱚ᱾ ᱵᱷᱚᱵᱤᱥᱥᱚᱛ ᱨᱮ ᱱᱩᱠᱩ ᱢᱟᱥᱴᱟᱨ ᱠᱚᱠᱚ ᱵᱮᱱᱟᱣ ᱠᱚᱣᱟ ᱟᱨ ᱩᱲᱤᱥᱥᱟ ᱥᱚᱨᱠᱟᱨ ᱟᱵᱚᱣᱟᱜ ᱨᱚᱲ ᱦᱚᱸᱭ ᱢᱟᱱᱟᱣ ᱠᱮᱭᱟ ᱟᱨ ᱚᱞ ᱦᱚᱸᱭ ᱢᱟᱱᱟᱣᱮᱜᱼᱟ᱾ ᱟᱨ ᱟᱵᱚᱨᱤᱱ ᱥᱟᱱᱛᱟᱲ ᱦᱚᱯᱚᱱ ᱦᱚᱸ ᱪᱟᱹᱠᱨᱤ ᱦᱚᱸ ᱱᱟᱦᱟᱜ ᱮᱢᱟ ᱠᱚᱜᱮᱭᱟ ᱥᱟᱱᱛᱟᱲ ᱚᱞ ᱛᱮ᱾ ᱟᱵᱚ ᱚᱱᱟ ᱵᱚ ᱩᱭᱦᱟᱹᱨ ᱧᱚᱜ ᱠᱟᱛᱮᱫ ᱡᱚᱛᱚ ᱜᱮᱵᱚ ᱚᱞᱚᱜᱼᱟ ᱠᱩᱨᱩᱢᱩᱴᱩ᱾ ᱦᱟᱲᱟᱢ ᱦᱚᱲ ᱠᱚ ᱟᱨ ᱠᱚᱲᱟ ᱦᱚᱲ ᱠᱚ ᱡᱟᱦᱟᱸ ᱞᱚᱠᱷᱢᱚᱬ ᱥᱟᱨ ᱛᱟᱹᱠᱤᱱ ᱠᱤᱱ ᱨᱚᱲ ᱠᱮᱜᱼᱟ, ᱚᱱᱠᱟᱜᱮ ᱴᱷᱮᱸᱜᱟ ᱥᱟᱵ ᱟᱠᱟᱫ ᱵᱷᱳᱨ ᱨᱮᱦᱚᱸ ᱵᱚ ᱪᱮᱫᱚᱜ ᱜᱮᱭᱟ ᱚᱞᱚᱜ ᱯᱟᱲᱦᱟᱜ ᱫᱚ᱾ ᱜᱤᱫᱽᱨᱟᱹ ᱫᱚ ᱱᱟᱦᱟᱜ ᱵᱟᱠᱚ ᱠᱟᱴᱟᱜᱼᱟ᱾ ᱟᱨ ᱫᱩᱥᱨᱟᱹ ᱫᱷᱟᱣ ᱨᱮ ᱱᱟᱦᱟᱜ ᱠᱚ ᱚᱞᱚᱜ ᱯᱮ, ᱦᱳᱭ᱾ ᱪᱮᱫ ᱛᱮᱠᱚ ᱚᱞᱚᱜᱼᱟ? ᱪᱮᱫ ᱛᱮᱠᱚ ᱚᱞᱚᱜᱼᱟ? ᱡᱟᱦᱟᱸᱭ ᱠᱚᱨᱮ ᱚᱞ ᱠᱚ ᱜᱟᱱᱟ, ᱜᱤᱫᱽᱨᱟᱹ᱾ ᱡᱟᱦᱟᱸᱭ ᱠᱚ ᱚᱞ ᱢᱟ ᱚᱞ ᱪᱤᱠᱤ ᱛᱮ᱾ ᱟᱢ ᱤᱫᱤᱭᱟᱠᱟᱢ ᱤᱫᱤ ᱫᱚ ᱚᱞ ᱢᱮ ᱛᱟᱵᱚᱱ, ᱦᱳᱭ᱾ ᱦᱳᱭ, ᱚᱞ ᱢᱮ, ᱦᱳᱭ᱾ ᱫᱤᱱ ᱦᱤᱡᱩᱜ ᱢᱮ᱾ ᱱᱤᱛᱚᱜ ᱱᱚᱣᱟ ᱦᱟᱸᱥ ᱦᱟᱸᱥᱞᱤ ᱚᱞ ᱤᱛᱩᱱ ᱟᱥᱲᱟ ᱰᱷᱚᱸᱜᱟᱪᱩᱣᱟᱹ ᱨᱤᱱ ᱡᱟᱦᱟᱸᱭ ᱠᱤᱱ ᱱᱟᱜ ᱱᱚᱣᱟ ᱟᱥᱲᱟ ᱠᱟᱹᱢᱤ ᱦᱚᱨᱟ ᱵᱚ ᱮᱢᱟ ᱠᱤᱱ ᱠᱟᱱᱟ ᱱᱚᱣᱟ ᱟᱹᱛᱩ ᱯᱟᱥᱴᱟ ᱠᱷᱚᱱ ᱢᱩᱬᱩᱫ ᱢᱟᱪᱮᱫ ᱞᱮᱠᱟᱛᱮ᱾ ᱟᱫᱚ ᱩᱱᱠᱤᱱ ᱱᱚᱣᱟ ᱚᱞ ᱤᱛᱩᱱ ᱟᱥᱲᱟ ᱪᱟᱹᱞᱩᱜᱼᱟ ᱟᱨ ᱚᱱᱟ ᱥᱟᱶᱛᱮ ᱱᱚᱣᱟ ᱟᱹᱛᱩ ᱨᱤᱱ ᱦᱚᱲ ᱠᱚᱣᱟᱜ ᱛᱮᱦᱮᱧ ᱞᱮᱠᱟᱜᱮ ᱚᱠᱟ ᱞᱮᱠᱟ ᱜᱚᱲᱚ ᱥᱚᱯᱚᱦᱚᱫ ᱠᱚ ᱮᱢᱟ ᱠᱤᱱᱟ ᱟᱨ ᱚᱱᱟ ᱥᱟᱶᱛᱮ ᱪᱮᱫ ᱪᱮᱫ ᱟᱹᱠᱤᱱ ᱱᱚᱣᱟ ᱤᱫᱤ ᱠᱟᱛᱮ ᱫᱤᱥ ᱟᱨ ᱦᱩᱫᱤᱥ ᱪᱮ ᱢᱚᱱᱮᱨᱮ ᱠᱟᱛᱷᱟ ᱠᱤᱱ ᱫᱚᱦᱚ ᱟᱠᱟᱫ, ᱚᱱᱟ ᱟᱵᱚ ᱠᱚ ᱛᱟᱞᱟ ᱨᱮᱠᱤᱱ ᱞᱟᱹᱭ ᱥᱚᱫᱚᱨᱟ᱾ ᱱᱩᱠᱤᱱ ᱠᱟᱱᱟ ᱵᱷᱚᱜᱚᱵᱟᱱ ᱢᱩᱨᱢᱩ᱾ ᱡᱟᱦᱮᱨ ᱜᱟᱲ ᱨᱮᱱ ᱵᱚᱸᱜᱟ ᱵᱩᱨᱩ ᱠᱚ, ᱟᱹᱛᱩ ᱛᱟᱞᱟᱨᱮ ᱯᱩᱨᱩᱫᱷᱩᱞ ᱛᱟᱹᱠᱤᱱ ᱠᱚ, ᱥᱟᱶᱛᱮ ᱢᱟᱹᱡᱷᱤ ᱵᱟᱵᱟ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱟᱨ ᱚᱱᱟ ᱥᱟᱶᱛᱮ ᱱᱚᱣᱟ ᱟᱹᱛᱩ ᱜᱚᱨᱟᱢ ᱨᱮ ᱦᱮᱱᱟᱜ ᱵᱚᱱ ᱟᱭᱳ ᱠᱚ, ᱵᱟᱵᱟ ᱠᱚ, ᱵᱷᱟᱹᱭ ᱠᱚ, ᱵᱚᱭᱦᱟ ᱠᱚ, ᱵᱟᱹᱦᱩ ᱵᱤᱴᱤ ᱛᱟᱠᱚ, ᱤᱧ ᱠᱷᱚᱡᱟᱜ ᱦᱩᱰᱤᱧ ᱠᱚ, ᱜᱤᱫᱽᱨᱟᱹ ᱠᱚ, ᱠᱩᱲᱤ ᱜᱤᱫᱽᱨᱟᱹ, ᱠᱚᱲᱟ ᱜᱤᱫᱽᱨᱟᱹ, ᱥᱟᱱᱟᱢ ᱠᱚ ᱟᱹᱞᱤᱧ ᱯᱟᱥᱴᱟ ᱠᱷᱚᱡᱟᱜ ᱟᱹᱰᱤ ᱟᱹᱰᱤ ᱥᱟᱨᱦᱟᱣ᱾ ᱛᱮᱦᱮᱧ ᱟᱹᱰᱤ ᱫᱤᱱ ᱠᱷᱚᱡᱟᱜ ᱠᱩᱠᱢᱩ ᱛᱟᱦᱮᱸ ᱞᱮᱱ ᱫᱚ, ᱛᱮᱦᱮᱧ ᱚᱱᱟ ᱠᱩᱠᱢᱩ ᱥᱟᱹᱨᱤᱜᱼᱟ ᱢᱮᱱᱛᱮ ᱟᱹᱞᱤᱧᱟᱜ ᱦᱚᱸ ᱠᱟᱹᱴᱤᱡ ᱵᱷᱟᱹᱵᱤ ᱫᱚ ᱩᱱᱟᱹᱜ ᱵᱟᱭ ᱛᱟᱦᱮᱸ ᱜᱚᱫ ᱞᱮᱱ ᱛᱟᱦᱮᱸᱫ᱾ ᱮᱱᱦᱚᱸ ᱢᱚᱱ ᱵᱚ ᱠᱮᱴᱮᱡ ᱧᱚᱜ ᱟᱠᱟᱫ ᱜᱮᱭᱟ᱾ ᱟᱜᱟᱢ ᱩᱭᱦᱟᱹᱨᱮᱫ ᱠᱷᱟᱱ ᱫᱚ ᱯᱚᱱᱰᱤᱛ ᱛᱤᱠᱤᱱᱟᱜ ᱚᱞ ᱪᱤᱠᱤ ᱠᱤᱱ ᱚᱰᱚᱠ ᱞᱮᱫ ᱫᱚ, ᱥᱚᱫᱚᱨ ᱞᱮᱫ ᱫᱚ ᱟᱵᱚ ᱛᱟᱞᱟᱨᱮ 1925 ᱟᱨ 2025 ᱵᱷᱤᱛᱨᱤ ᱫᱚ 100 ᱥᱮᱨᱢᱟ ᱱᱟᱦᱟᱜ ᱦᱩᱭᱩᱜ ᱠᱟᱱᱟ ᱱᱟᱦᱟᱜ᱾ ᱟᱫᱚ ᱚᱱᱟ ᱤᱫᱤ ᱠᱟᱛᱮ ᱱᱚᱣᱟ ᱢᱤᱥᱚᱱ ᱚᱞᱪᱤᱠᱤ 2025 ᱡᱟᱦᱟᱸ ᱱᱟᱦᱟᱜ ᱵᱚ ᱩᱭᱦᱟᱹᱨ ᱟᱠᱟᱫ ᱫᱚ, ᱟᱫᱚ ᱟᱹᱞᱤᱧᱟᱜ ᱩᱭᱦᱟᱹᱨ ᱫᱚ ᱰᱷᱚᱸᱜᱟᱪᱩᱣᱟᱹ ᱫᱚ ᱟᱞᱚ ᱞᱟᱛᱟᱨᱚᱜ ᱢᱟ᱾ ᱟᱨ ᱡᱟᱦᱟᱱᱟᱜ ᱜᱮ ᱠᱟᱹᱢᱤ ᱦᱚᱨᱟ ᱵᱚ ᱥᱟᱵ ᱟᱠᱟᱫ ᱨᱮᱦᱚᱸ, ᱯᱟᱠᱷᱟᱯᱟᱠᱷᱤ ᱫᱚ ᱰᱷᱚᱸᱜᱟᱪᱩᱣᱟᱹ ᱫᱚ ᱞᱮᱛᱟᱲ ᱜᱮ ᱠᱟᱹᱴᱤᱡ ᱮᱰᱵᱷᱟᱱᱥ ᱫᱚ ᱦᱮᱱᱟᱜ ᱧᱚᱜ ᱜᱮᱭᱟ᱾ ᱟᱫᱚ ᱤᱱᱟᱹ ᱠᱷᱟᱹᱞᱤ ᱠᱟᱹᱴᱤᱡ ᱠᱟᱹᱴᱤᱡ ᱮᱰᱵᱷᱟᱱᱥ ᱛᱮᱫᱚ ᱵᱟᱭ ᱜᱟᱱᱚᱜ ᱠᱟᱱᱟ, ᱟᱨᱦᱚᱸ ᱚᱫᱷᱤᱠ ᱮᱰᱵᱷᱟᱱᱥ ᱫᱚᱨᱠᱟᱨᱚᱜ ᱠᱟᱱᱟ᱾ ᱡᱟᱦᱟᱸ ᱞᱮᱠᱟ ᱚᱞ ᱛᱮ, ᱯᱟᱲᱦᱟᱣ ᱛᱮ, ᱟᱹᱠᱤᱞ ᱛᱮ, ᱜᱮᱭᱟᱱ ᱛᱮ, ᱜᱩᱱ ᱛᱮ, ᱵᱤᱫᱽᱫᱟᱹ ᱛᱮ, ᱠᱟᱹᱢᱤ ᱛᱮ, ᱠᱟᱡᱽ ᱛᱮ, ᱟᱹᱥᱩᱞ ᱛᱮ, ᱱᱟᱞᱦᱟ ᱛᱮ, ᱛᱩᱢᱟᱹᱞ ᱛᱮ, ᱥᱟᱱᱟᱢ ᱞᱮᱠᱟᱱᱟᱜ ᱟᱵᱚ ᱟᱨᱦᱚᱸ ᱞᱟᱦᱟᱜ ᱫᱚᱨᱠᱟᱨᱚᱜ ᱠᱟᱱᱟ᱾ ᱟᱨ ᱛᱮᱦᱮᱧ ᱡᱟᱦᱟᱸ ᱱᱚᱣᱟ ᱦᱟᱸᱥ ᱦᱟᱸᱥᱞᱤ ᱚᱞ ᱤᱛᱩᱱ ᱟᱥᱲᱟ ᱛᱮᱦᱮᱧᱟᱜ ᱡᱮ ᱡᱷᱤᱡ ᱥᱟᱹᱜᱩᱱ ᱠᱮᱫ ᱫᱚᱵᱚ, ᱟᱹᱰᱤ ᱨᱟᱹᱥᱠᱟᱹ ᱵᱩᱡᱷᱟᱹᱣ ᱮᱱᱟ᱾ ᱩᱱᱟᱹᱜ ᱨᱟᱹᱥᱠᱟᱹ ᱵᱩᱡᱷᱟᱹᱣ ᱮᱱᱟ ᱡᱮ ᱨᱟᱹᱥᱠᱟᱹ ᱛᱮ ᱵᱚᱸᱜᱟ ᱵᱩᱨᱩ ᱦᱚᱸᱠᱚ ᱟᱬᱜᱚ ᱦᱮᱡ ᱮᱱᱟ ᱟᱵᱚ ᱛᱟᱞᱟᱛᱮ᱾ ᱟᱨ ᱩᱱᱫᱤᱱ ᱨᱮ ᱛᱚ ᱟᱥᱲᱟ ᱠᱚ ᱛᱚ ᱵᱟᱭ ᱛᱟᱦᱮᱸ ᱞᱮᱱᱟ, ᱚᱱᱠᱟᱱᱟᱜ ᱚᱲᱟᱜ ᱦᱚᱸ ᱵᱟᱭ ᱛᱟᱵᱚ ᱛᱟᱦᱮᱸ ᱞᱮᱱᱟ ᱡᱮ ᱜᱤᱫᱽᱨᱟᱹ ᱵᱚ ᱚᱞ ᱯᱟᱲᱦᱟᱣ ᱠᱚᱣᱟ ᱢᱮᱱᱛᱮ᱾ ᱟᱫᱚ ᱱᱚᱜᱼᱚᱭ ᱡᱟᱦᱟᱸ ᱥᱚᱨᱠᱟᱨ ᱟᱵᱚ ᱮᱢ ᱧᱚᱜ ᱟᱠᱟᱫ ᱵᱚᱱᱟᱭ, ᱫᱩᱲᱩᱵ ᱴᱷᱟᱶ ᱢᱤᱫᱴᱟᱝ ᱮᱢᱟᱫ ᱵᱚᱱᱟᱭ, ᱟᱨ ᱚᱱᱟ ᱤᱫᱤ ᱠᱟᱛᱮ ᱱᱟᱦᱟᱜ ᱱᱚᱜᱼᱚᱭ ᱱᱤᱛᱚᱜ ᱠᱟᱹᱢᱤ ᱦᱚᱨᱟ ᱵᱚ ᱢᱟᱲᱟᱝ ᱠᱮᱜᱼᱟ ᱵᱚ᱾ ᱟᱫᱚ ᱱᱚᱣᱟ ᱫᱚ ᱱᱟᱦᱟᱜ ᱚᱞ ᱯᱟᱲᱦᱟᱣ ᱠᱚᱫᱚ ᱟᱨᱦᱚᱸ ᱱᱚᱰᱮ ᱱᱟᱦᱟᱜ ᱠᱷᱟᱛᱟ ᱦᱚᱸ ᱵᱩᱦᱤ ᱦᱚᱸ ᱱᱟᱦᱟᱜ ᱟᱨᱦᱚᱸ ᱯᱷᱨᱤ ᱛᱮ ᱱᱟᱦᱟᱜ ᱵᱚ ᱧᱟᱢᱟ ᱱᱟᱦᱟᱜ᱾ ᱟᱨ ᱜᱤᱫᱽᱨᱟᱹ ᱠᱷᱚᱡᱟᱜ ᱦᱟᱲᱟᱢ ᱵᱩᱰᱷᱤ ᱫᱷᱟᱹᱨᱤᱡ ᱢᱟᱹᱱᱟᱱ ᱞᱚᱠᱷᱢᱚᱬ ᱥᱟᱨ ᱛᱟᱹᱠᱤᱱ ᱠᱤᱱ ᱢᱮᱱ ᱠᱮᱫ ᱞᱮᱠᱟ, ᱴᱷᱮᱸᱜᱟ ᱥᱟᱵ ᱦᱟᱲᱟᱢ ᱵᱩᱰᱷᱤ ᱫᱷᱟᱹᱵᱤᱡ ᱥᱟᱱᱟᱢ ᱠᱚᱜᱮ ᱱᱤᱡᱮᱨᱟᱜ ᱧᱩᱛᱩᱢ ᱥᱩᱦᱤ ᱵᱚ ᱜᱟᱱ ᱢᱟ, ᱤᱱᱟᱹᱜ ᱨᱮᱦᱚᱸ ᱵᱚ ᱪᱮᱫᱚᱜ ᱢᱟ ᱦᱟᱲᱟᱢ ᱵᱩᱲᱦᱤ ᱟᱭᱳ ᱵᱟᱵᱟ ᱛᱟᱠᱚ ᱫᱚ᱾ ᱟᱨ ᱜᱤᱫᱽᱨᱟᱹ ᱯᱤᱫᱽᱨᱟᱹ ᱫᱚ ᱛᱟᱵᱚ ᱡᱟᱦᱟᱱᱟᱜ ᱛᱟᱵᱚ ᱚᱞ ᱤᱛᱩᱱ ᱟᱥᱲᱟ ᱨᱮᱠᱚ ᱚᱞᱚᱜ ᱠᱟᱱ ᱫᱚ, ᱥᱠᱩᱞ ᱟᱥᱲᱟ ᱨᱮᱠᱚ ᱚᱞᱚᱜ ᱠᱟᱱ ᱫᱚ, ᱩᱱᱠᱩ ᱫᱚ ᱟᱜᱟᱢ ᱫᱤᱱ ᱵᱟᱠᱷᱨᱟ ᱟᱨᱦᱚᱸ ᱟᱹᱰᱤᱜᱟᱱ ᱛᱟᱠᱚ ᱱᱟᱦᱟᱜ ᱢᱟᱲᱟᱝ ᱥᱮᱫ ᱞᱟᱦᱟᱜ ᱵᱟᱠᱷᱨᱟ ᱟᱹᱰᱤ ᱥᱟᱺᱜᱤᱧ ᱦᱚᱨ ᱱᱟᱦᱟᱜ ᱧᱮᱞᱚᱜ ᱠᱟᱱᱟ᱾ ᱟᱫᱚ ᱱᱤᱛᱚᱜ ᱜᱮ ᱚᱱᱟ ᱦᱚᱨ ᱨᱮᱵᱚ ᱛᱟᱲᱟᱢ ᱞᱮ ᱮᱱᱟᱝ ᱜᱮ ᱱᱟᱦᱟᱜ ᱢᱟᱲᱟᱝ ᱥᱮᱫ ᱫᱚ ᱵᱚ ᱡᱚᱛᱷᱟᱛ ᱦᱚᱨ ᱨᱮᱵᱚ ᱪᱟᱞᱟᱣ ᱫᱟᱲᱮᱭᱟᱜᱼᱟ ᱵᱚ᱾ ᱟᱫᱚ ᱛᱮᱦᱮᱧ ᱥᱟᱱᱟᱢ ᱠᱚᱴᱷᱮᱱ ᱟᱹᱞᱤᱧ ᱯᱟᱥᱴᱟ ᱠᱷᱚᱱᱟᱜ ᱱᱮᱦᱚᱨ ᱛᱟᱦᱮᱱ ᱠᱟᱱᱟ, ᱟᱵᱚᱣᱟᱜ ᱫᱚ ᱱᱟᱦᱟᱜ ᱱᱚᱣᱟ ᱚᱞ ᱫᱚ ᱟᱵᱚ ᱫᱚᱵᱚ ᱢᱮᱱᱮᱫᱼᱟ ᱟᱵᱚᱣᱟᱜ ᱫᱚ ᱱᱟᱦᱟᱜ ᱡᱟᱱᱟᱢ ᱟᱲᱟᱝ ᱠᱟᱱᱟ᱾ ᱟᱹᱞᱤᱧ ᱫᱚᱞᱤᱧ ᱢᱮᱱᱮᱫᱼᱟ ᱱᱚᱣᱟ ᱫᱚ ᱱᱟᱦᱟᱜ ᱵᱚᱸᱜᱟ ᱟᱲᱟᱝ ᱠᱟᱱᱟ᱾ ᱪᱤᱠᱟᱹᱛᱮ ᱟᱵᱚ ᱫᱚ ᱱᱟᱦᱟᱜ ᱱᱤᱛᱚᱜ ᱟᱹᱣᱨᱤ ᱱᱟᱦᱟᱜ ᱵᱚ ᱢᱮᱱᱟ ᱪᱷᱟᱹᱛᱤᱠ ᱠᱚ ᱛᱟᱞᱟᱨᱮ ᱡᱮ ᱟᱞᱮ ᱫᱚ ᱵᱚᱸᱜᱟ ᱦᱚᱯᱚᱱ ᱠᱟᱱᱟᱞᱮ ᱢᱮᱱᱛᱮ᱾ ᱠᱤᱱᱛᱩ ᱥᱩᱵᱷᱟᱥ ᱪᱚᱱᱫᱨᱚ ᱵᱳᱥ ᱯᱟᱞᱮᱱ ᱱᱚᱣᱟ ᱡᱚᱛᱚ ᱦᱚᱲ ᱜᱮ ᱱᱟᱦᱟᱜ ᱵᱚ ᱵᱟᱲᱟᱭ ᱧᱚᱜ ᱟᱠᱟᱫᱮ ᱜᱮᱭᱟ ᱱᱟᱦᱟᱜ᱾ ᱩᱱᱤ ᱥᱩᱵᱷᱟᱥ ᱪᱚᱱᱫᱨᱚ ᱵᱳᱥ ᱮ ᱢᱮᱱ ᱟᱠᱟᱫᱼᱟ, "Santal is the nearest of God." Santal ᱦᱚᱲ ᱫᱚ ᱵᱚᱸᱜᱟ ᱥᱩᱨ ᱨᱮᱱ ᱦᱚᱲ ᱠᱟᱱᱟᱭ᱾ ᱟᱵᱚ ᱫᱚ ᱱᱟᱦᱟᱜ ᱟᱹᱣᱨᱤ ᱱᱟᱦᱟᱜ ᱵᱚ ᱴᱷᱤᱠᱟᱹ ᱜᱟᱱᱚᱜᱼᱟ᱾ ᱛᱮᱦᱮᱧ ᱫᱚ ᱤᱱᱟᱹᱜ ᱨᱮᱵᱚ ᱴᱷᱤᱠᱟᱹ ᱧᱚᱜ ᱮᱱ ᱜᱮᱭᱟ, ᱯᱟᱞᱮ ᱚᱱᱟ ᱡᱚᱛᱚ ᱦᱚᱲ ᱜᱮᱵᱚ ᱴᱷᱤᱠᱟᱹ ᱧᱚᱜ ᱠᱮᱫ ᱜᱮᱭᱟ ᱡᱮ ᱱᱚᱰᱮ ᱚᱞ ᱪᱮᱢᱮᱫ ᱨᱮᱭᱟᱜ ᱡᱮ ᱥᱮᱨᱮᱧ ᱛᱟᱦᱮᱸ ᱞᱮᱱᱟ ᱜᱩᱨᱩ ᱚᱬᱦᱮ ᱨᱮᱭᱟᱜ, ᱤᱱᱟᱹ ᱠᱚᱵᱚ ᱱᱟᱥᱮᱱᱟᱜ ᱵᱚ ᱚᱬᱦᱮ ᱜᱚᱫ ᱞᱮᱫ ᱛᱟᱦᱮᱸᱫ, ᱤᱱᱟᱹᱜ ᱛᱮᱜᱮ ᱵᱚᱸᱜᱟ ᱠᱚ ᱟᱬᱜᱚᱭᱮᱱᱟ ᱠᱚ᱾ ᱮᱸᱰᱮ ᱠᱷᱚᱱᱟᱜ ᱜᱮ ᱴᱷᱤᱠᱟᱹᱜ ᱠᱟᱱᱟ ᱡᱮ ᱟᱵᱚ ᱫᱚ ᱵᱚᱸᱜᱟ ᱟᱲᱟᱝ ᱦᱚᱯᱚᱱ ᱠᱟᱱ ᱜᱮᱭᱟᱵᱚᱱ ᱢᱮᱱᱛᱮ᱾ ᱟᱫᱚ ᱱᱚᱣᱟ ᱵᱚᱸᱜᱟ ᱟᱲᱟᱝ ᱟᱨᱦᱚᱸ ᱢᱟᱲᱟᱝ ᱥᱮᱫ ᱞᱟᱦᱟᱜ ᱵᱟᱠᱷᱨᱟ ᱛᱮ ᱴᱟᱴᱟ ᱠᱳᱢᱯᱟᱱᱤ, ᱴᱟᱴᱟ ᱥᱴᱤᱞ, ᱴᱟᱴᱟ ᱠᱳᱢᱯᱟᱱᱤ, TCS ᱢᱤᱫᱴᱟᱝ ᱱᱟᱦᱟᱜ ᱮ ᱠᱟᱹᱢᱤ ᱦᱚᱨᱟ ᱤᱫᱤ ᱟᱠᱟᱫᱼᱟ᱾ ᱚᱱᱟ TCS ᱫᱚ ᱯᱷᱩᱞ ᱯᱷᱚᱨᱢ ᱫᱚ ᱦᱩᱭᱩᱜ ᱠᱟᱱᱟ ᱴᱨᱟᱭᱵᱟᱞ ᱠᱟᱞᱪᱟᱨᱟᱞ ᱥᱳᱥᱟᱭᱴᱤ᱾ ᱟᱫᱚ ᱚᱱᱟ ᱴᱨᱟᱭᱵᱟᱞ ᱠᱟᱞᱪᱟᱨᱟᱞ ᱥᱳᱥᱟᱭᱴᱤ ᱯᱟᱥᱴᱟ ᱠᱷᱚᱱᱟᱜ ᱱᱟᱦᱟᱜ ᱵᱚᱦᱤ ᱠᱚ ᱧᱟᱢᱚᱜᱼᱟ, ᱠᱷᱟᱛᱟ ᱠᱚ ᱧᱟᱢᱚᱜᱼᱟ, ᱰᱚᱴ ᱠᱚᱦᱚᱸ ᱧᱟᱢᱚᱜᱼᱟ᱾ ᱚᱞ ᱯᱟᱲᱦᱟᱣ ᱵᱟᱠᱷᱨᱟ ᱱᱟᱦᱟᱜ ᱢᱟᱪᱮᱫ ᱠᱚ ᱱᱟᱦᱟᱜ ᱠᱚ ᱮᱢᱟᱵᱚᱱ ᱠᱟᱱᱟ ᱱᱟᱦᱟᱜ᱾ ᱟᱨ ᱚᱱᱟ ᱤᱫᱤ ᱠᱟᱛᱮ ᱱᱟᱦᱟᱜ ᱯᱟᱲᱦᱟᱣ ᱦᱩᱭᱩᱜᱼᱟ᱾ ᱡᱚᱥ ᱫᱚ ᱱᱟᱦᱟᱜ ᱟᱹᱠᱤᱱᱟᱜ ᱦᱚᱸ ᱡᱚᱥ ᱫᱚ ᱚᱱᱟᱜᱮ ᱢᱤᱥᱚᱱ 2025 ᱜᱮ ᱱᱟᱦᱟᱜ᱾ ᱟᱵᱚᱣᱟᱜ ᱦᱟᱸᱥ ᱦᱟᱸᱥᱞᱤ ᱚᱞ ᱤᱛᱩᱱ ᱟᱥᱲᱟ ᱫᱚ ᱠᱷᱟᱹᱞᱤ ᱢᱤᱥᱚᱱ 2025 ᱫᱷᱟᱹᱵᱤᱡ ᱫᱚ ᱵᱟᱵᱚ ᱫᱚᱦᱚᱭᱟ, ᱚᱱᱟ ᱫᱚ ᱟᱨᱦᱚᱸ ᱢᱟᱲᱟᱝ ᱥᱮᱫ ᱵᱚ ᱤᱫᱤᱭᱟ᱾ ᱢᱮᱱᱫᱚ ᱱᱚᱣᱟ ᱟᱵᱚ ᱜᱤᱫᱽᱨᱟᱹ ᱡᱟᱦᱟᱸ ᱞᱮᱠᱟ UP school, ME school, ᱦᱟᱭ ᱥᱠᱩᱞ, ᱯᱞᱟᱥ 2 ᱡᱟᱦᱟᱸ ᱞᱮᱠᱟ ᱱᱟᱦᱟᱜ ᱵᱚ ᱞᱮᱠᱷᱟᱭᱮᱫ ᱫᱚ ᱱᱟᱦᱟᱜ, ᱚᱱᱠᱟᱜᱮ ᱟᱵᱚᱣᱟᱜ ᱦᱚᱸ ᱱᱚᱰᱮ ᱱᱚᱝᱠᱟ ᱵᱚ ᱵᱤᱱᱤᱰ ᱵᱚ ᱮᱢ ᱦᱚᱪᱚ ᱠᱚᱣᱟ ᱵᱚ, ᱞᱳᱭᱟᱨ, ᱦᱟᱭᱟᱨ, ᱛᱟᱨᱯᱚᱨᱮ ᱛᱟᱱᱟᱞ, ᱚᱱᱟ ᱠᱚ ᱱᱟᱦᱟᱜ ᱵᱚ ᱮᱢ ᱦᱚᱪᱚ ᱠᱚᱣᱟ ᱱᱚᱣᱟ ᱦᱟᱸᱥ ᱦᱟᱸᱥᱞᱤ ᱚᱞ ᱤᱛᱩᱱ ᱟᱥᱲᱟ ᱢᱟᱫᱽᱫᱷᱚᱢ ᱛᱮᱜᱮ᱾ ᱟᱫᱚ ᱱᱚᱰᱮ ᱚᱱᱮ ᱩᱲᱤᱭᱟᱹ ᱛᱮ ᱟᱵᱚ ᱜᱤᱫᱽᱨᱟᱹ ᱵᱮᱲᱟ ᱠᱷᱚᱱ ᱵᱚ ᱯᱟᱲᱦᱟᱣ ᱟᱹᱜᱩ ᱟᱠᱟᱫ ᱞᱮᱠᱟ, ମାତୃଭାଷା ମାତୃଭୂମିର ମମତା ଯା ହୃଦେ ଜନମି ନାହିଁ, ତାକୁ ଯଦି ଯେବେ ଜ୍ଞାନୀରେ ଗଣିବା ଅଜ୍ଞାନୀ ରହିବେ କାହିଁ। ᱟᱫᱚ ᱚᱱᱮ ᱩᱲᱤᱭᱟ ᱛᱮᱫᱚ ᱚᱱᱠᱟ ᱠᱚ ᱢᱮᱱ ᱟᱠᱟᱫ, ᱥᱟᱱᱛᱟᱲ ᱛᱮᱫᱚ ᱱᱚᱣᱟ ᱫᱚ ᱱᱚᱝᱠᱟ ᱦᱤᱡᱩᱜ ᱠᱟᱱᱟ, ᱡᱟᱱᱟᱢ ᱟᱲᱟᱝ ᱛᱮ ᱡᱟᱦᱟᱸᱭ ᱵᱟᱭ ᱫᱩᱞᱟᱹᱲ ᱟᱠᱟᱫᱼᱟ, ᱩᱱᱤ ᱡᱩᱫᱤ ᱟᱹᱰᱤ ᱜᱮᱭᱟᱱᱤ ᱦᱚᱲᱮᱢ ᱫᱚᱥᱮᱭᱟ, ᱮᱱᱠᱷᱟᱱ ᱫᱚ ᱡᱟᱦᱟᱸᱭ ᱢᱩᱨᱩᱠᱷ ᱦᱚᱲ, ᱩᱱᱤ ᱫᱚ ᱮᱱᱠᱷᱟᱱ ᱪᱤᱞᱤ ᱵᱚ ᱫᱚᱥᱮᱭᱟ? ᱟᱫᱚ ᱟᱵᱚ ᱫᱚ ᱚᱱᱟ ᱡᱟᱱᱟᱢ ᱟᱲᱟᱝ ᱛᱮᱜᱮ ᱱᱚᱣᱟ ᱴᱷᱟᱶ ᱫᱚ ᱱᱚᱝᱠᱟᱱᱟᱜ ᱢᱤᱫᱴᱟᱝ ᱠᱟᱱᱟ ᱡᱮ ᱱᱚᱣᱟ ᱴᱷᱟᱶ ᱛᱮ ᱡᱩᱫᱤ ᱟᱵᱚ ᱵᱚ ᱞᱟᱦᱟᱜᱼᱟ, ᱟᱵᱚ ᱠᱮᱡᱤ ᱠᱷᱚᱡᱟᱜ ᱯᱤᱡᱤ ᱦᱟᱹᱨᱤᱡ ᱫᱚ ᱱᱚᱣᱟ ᱯᱟᱲᱦᱟᱣ ᱮᱦᱚᱵ ᱟᱠᱟᱱᱟ ᱛᱟᱵᱚ ᱥᱟᱱᱛᱟᱲ ᱛᱮ᱾ ᱟᱵᱚ ᱠᱮᱡᱤ ᱠᱷᱚᱡᱟᱜ ᱯᱤᱡᱤ ᱫᱷᱟᱹᱵᱤᱡ᱾ ᱟᱨ ᱯᱤᱡᱤ ᱢᱮᱱ ᱠᱮᱫ ᱠᱷᱟᱱ ᱦᱚᱸ ᱯᱟᱞᱮᱱ ᱵᱚ ᱵᱟᱲᱟᱭᱚᱜ ᱠᱟᱱ ᱜᱮᱭᱟ, ᱯᱳᱥᱴ ᱜᱨᱮᱡᱩᱭᱮᱴ, ᱡᱮᱴᱟ ᱠᱤ ᱢᱟᱱᱮ ᱴᱷᱟᱹᱣᱠᱟᱹ ᱪᱟᱹᱠᱨᱤ ᱛᱟᱭ ᱫᱚ ᱟᱨ ᱵᱟᱭ ᱵᱚᱴ ᱥᱚᱯᱚᱴᱚᱜᱼᱟ᱾ ᱱᱚᱣᱟ ᱫᱚ ᱦᱚᱨ ᱫᱚ ᱛᱟᱵᱚ ᱠᱷᱩᱞᱟᱹᱣ ᱥᱟᱹᱛ ᱟᱠᱟᱱᱟ, ᱠᱷᱟᱹᱞᱤ ᱟᱵᱚ ᱯᱟᱲᱦᱟᱣ ᱠᱟᱛᱮ ᱚᱱᱟ ᱡᱟᱭᱜᱟ ᱥᱮᱴᱮᱨᱚᱜ ᱫᱚᱨᱠᱟᱨᱚᱜ ᱠᱟᱱᱟ᱾ ᱟᱫᱚ ᱛᱮᱦᱮᱧ ᱟᱹᱞᱤᱧ ᱯᱟᱦᱴᱟ ᱠᱷᱚᱡᱟᱜ ᱟᱹᱰᱤ ᱟᱹᱰᱤ ᱥᱟᱨᱦᱟᱣ ᱥᱟᱱᱟᱢ ᱜᱤᱫᱽᱨᱟᱹ ᱠᱚᱜᱮ, ᱟᱭᱳ ᱵᱟᱵᱟ ᱠᱚᱴᱷᱮᱱ ᱟᱹᱞᱤᱧ ᱯᱟᱦᱴᱟ ᱠᱷᱚᱱ ᱠᱟᱹᱴᱤᱡ ᱱᱮᱦᱚᱨ ᱛᱟᱦᱮᱱ ᱠᱟᱱᱟ, ᱥᱟᱱᱟᱢ ᱟᱭᱳ ᱵᱟᱵᱟ ᱠᱚᱜᱮ ᱜᱤᱫᱽᱨᱟᱹ ᱠᱚ ᱱᱚᱣᱟ ᱟᱥᱲᱟ ᱛᱮ ᱥᱮᱴᱮᱨ ᱠᱚ ᱵᱟᱠᱷᱨᱟ ᱵᱚ ᱩᱭᱦᱟᱹᱨᱚᱜ ᱢᱟ, ᱵᱚᱲᱦᱮ ᱦᱚᱪᱚ ᱠᱚᱢᱟ ᱵᱚ᱾ ᱜᱤᱫᱽᱨᱟᱹ ᱫᱚ ᱱᱟᱦᱟᱜ ᱠᱚ, ᱩᱱᱠᱩ ᱫᱚ ᱫᱚᱱ ᱮᱱᱮᱡ ᱵᱟᱲᱟ ᱜᱤᱫᱽᱨᱟᱹ ᱠᱟᱱᱟ ᱠᱚ, ᱵᱩᱡᱷᱟᱹᱣ ᱠᱟᱛᱮ ᱟᱥᱲᱟ ᱛᱮᱵᱚ ᱥᱮᱴᱮᱨ ᱠᱚᱢᱟ ᱟᱨ ᱵᱚ ᱥᱮᱪᱮᱫ ᱵᱟᱠᱷᱨᱟ ᱦᱚᱨ ᱵᱚ ᱢᱟᱥᱟ ᱚᱱᱠᱟ ᱜᱮ ᱞᱟᱹᱭ ᱛᱟᱦᱮᱸᱫ᱾ ᱢᱤᱫ ᱦᱟᱯᱛᱟ ᱨᱮ ᱯᱩᱱ ᱫᱷᱟᱣ, ᱢᱚᱝᱜᱚᱞᱵᱟᱨ, ᱜᱩᱨᱩᱵᱟᱨ ᱟᱨ ᱥᱚᱱᱤᱵᱟᱨ, ᱨᱳᱵᱵᱟᱨ᱾ ᱟᱫᱚ ᱱᱤᱛᱚᱜ ᱱᱟᱦᱟᱜ ᱠᱳᱵᱷᱤᱰ ᱠᱚᱴᱚᱠᱚᱬᱟ ᱠᱚ ᱢᱟ ᱱᱟᱦᱟᱜ ᱦᱚᱴᱟᱣ ᱤᱫᱤᱭᱮᱱᱟ᱾ ᱟᱫᱚ ᱚᱱᱟ ᱤᱫᱤ ᱠᱟᱛᱮ ᱱᱤᱛᱚᱜ ᱫᱚ ᱱᱟᱦᱟᱜ ᱠᱷᱟᱹᱞᱤ ᱥᱚᱱᱤᱵᱟᱨ ᱟᱨ ᱨᱳᱵᱵᱟᱨ ᱜᱮ ᱱᱟᱦᱟᱜ ᱵᱟᱨ ᱫᱷᱟᱣ ᱜᱮ ᱱᱟᱦᱟᱜ ᱠᱞᱟᱥᱚᱜᱼᱟ᱾ ᱟᱫᱚ ᱚᱱᱟ ᱠᱞᱟᱥ ᱫᱚ ᱱᱚᱰᱮ ᱟᱨᱦᱚᱸ ᱱᱟᱦᱟᱜ ᱩᱱᱤ ᱛᱟᱵᱚ ᱢᱟᱹᱭ ᱠᱩᱲᱤ ᱜᱤᱫᱽᱨᱟᱹ ᱱᱚᱰᱮ ᱟᱨᱦᱚᱸ ᱚᱞ ᱯᱟᱲᱦᱟᱣ ᱦᱚᱪᱚᱭᱮᱫ ᱠᱚᱣᱟ, ᱩᱱᱤ ᱱᱟᱦᱟᱜ ᱠᱟᱹᱴᱤᱡ ᱴᱟᱭᱤᱢ ᱟᱡ ᱥᱟᱞᱟᱜ ᱥᱤᱰᱤᱭᱩᱞ ᱠᱟᱛᱮ ᱱᱟᱦᱟᱜ ᱚᱱᱟ ᱫᱚ ᱦᱟᱸᱜ ᱵᱚ ᱵᱮᱱᱟᱣᱮᱫᱼᱟ ᱱᱟᱦᱟᱜ ᱵᱚ᱾ ᱚᱠᱟ ᱚᱠᱛᱚ ᱨᱮ ᱵᱚ ᱟᱵᱚᱨᱮᱱ ᱜᱤᱫᱽᱨᱟᱹ ᱠᱚᱵᱚ ᱥᱟᱱᱟᱢ ᱦᱚᱲᱟᱜ ᱩᱭᱦᱟᱹᱨ ᱟᱹᱰᱤ ᱡᱚᱛᱷᱟᱛ ᱜᱮᱭᱟ, ᱟᱹᱰᱤ ᱥᱟᱹᱜᱩᱱ ᱜᱮᱭᱟ ᱯᱟᱞᱮᱱ᱾ ᱚᱱᱟ ᱠᱷᱟᱹᱛᱤᱨ ᱛᱮ ᱵᱚᱸᱜᱟ ᱵᱩᱨᱩ ᱠᱚᱫᱚ ᱟᱵᱚ ᱛᱟᱞᱟ ᱨᱮᱜᱮ ᱦᱮᱱᱟᱜ ᱠᱚ ᱞᱮᱠᱟᱧ ᱵᱩᱡᱷᱟᱹᱣ ᱠᱮᱜᱼᱟ᱾ ᱛᱮᱦᱮᱧ ᱱᱚᱣᱟ ᱡᱚᱛᱚ ᱦᱚᱲ ᱠᱚᱵᱚ ᱧᱮᱞ ᱠᱮᱫ ᱠᱚᱣᱟ, ᱧᱮᱞ ᱠᱮᱫ ᱠᱚᱣᱟ ᱵᱚ ᱡᱮ ᱵᱚᱸᱜᱟ ᱵᱩᱨᱩ ᱦᱚᱸᱠᱚ ᱟᱬᱜᱚᱭᱮᱱ ᱜᱮᱭᱟ ᱢᱮᱱᱛᱮ᱾ ᱟᱨ ᱱᱚᱝᱠᱟᱱᱟᱜ ᱩᱭᱦᱟᱹᱨ ᱜᱮ ᱞᱮᱛᱟᱲ ᱜᱮ ᱛᱟᱦᱮᱱ ᱢᱟ, ᱵᱮᱥᱟᱜ ᱜᱮᱵᱚ ᱩᱭᱦᱟᱹᱨ ᱢᱟ, ᱵᱮᱥᱟᱜ ᱦᱚᱨ ᱰᱟᱦᱟᱨ ᱜᱮ ᱯᱟᱸᱡᱟ ᱵᱟᱠᱷᱨᱟ ᱵᱚ ᱪᱷᱩᱴᱟᱹᱣ ᱠᱚᱜ ᱢᱟ᱾ ᱟᱨ ᱢᱩᱪᱟᱹᱫ ᱨᱮ ᱥᱟᱱᱟᱢ ᱠᱚ ᱟᱹᱞᱤᱧ ᱯᱟᱦᱴᱟ ᱠᱷᱚᱱᱟᱜ ᱟᱨ ᱫᱩᱥᱨᱟᱹ ᱟᱹᱰᱤ ᱟᱹᱰᱤ ᱥᱟᱨᱦᱟᱣ ᱢᱟ᱾ ᱚᱞ, ᱚᱞ, ᱟ, ᱟ, ᱟᱠ, ᱟᱠ, ᱟᱡ, ᱟᱡ, ᱟᱢ, ᱟᱢ, ᱳ, ᱳ, ᱤ, ᱤ, ᱤᱥ, ᱤᱥ, ᱤᱦ, ᱤᱦ, ᱤᱧ, ᱤᱧ, ᱤᱨ, ᱤᱨ, ᱩ, ᱩ, ᱩᱪ, ᱩᱪ, ᱩᱫ, ᱩᱫ, ᱩᱬ, ᱩᱬ, ᱩᱭ, ᱩᱭ, ᱮ, ᱮ, ᱮᱫ, ᱮᱫ, ᱮᱲ, ᱮᱲ, ᱮᱱ, ᱮᱱ, ᱮᱲ, ᱮᱲ, ᱳ, ᱳ, ᱳᱴ, ᱳᱴ, ᱳᱠ, ᱳᱠ, ᱳᱝ, ᱳᱝ, ᱳᱦ, ᱳᱦ᱾ ᱚᱞ ᱯᱮ, ᱚᱞ ᱯᱮ, ᱠᱷᱟᱛᱟ ᱨᱮ, ᱠᱷᱟᱛᱟ ᱛᱟᱵᱚ ᱚᱞ ᱯᱮ᱾